ᱠᱚᱠᱲᱟᱡᱷᱟᱲ ᱨᱮ 11,000 ᱛᱟᱨ ᱛᱮ ᱥᱚᱴ ᱠᱟᱛᱮ ᱡᱤᱣᱤ ᱪᱟᱞᱟᱣ ᱮᱱ ᱛᱟᱭᱟ᱾ ᱥᱚᱴ ᱜᱚᱡ ᱮᱱ ᱫᱚ ᱜᱚᱥᱟᱭᱜᱟᱸᱣ ᱰᱷᱟᱣᱞᱤᱜᱩᱲᱤ ᱟᱹᱛᱩ ᱨᱮᱱ ᱴᱷᱤᱢᱠᱟ ᱢᱩᱨᱢᱩ᱾ ᱩᱢᱮᱨ ᱫᱚ ᱛᱟᱦᱮᱸ ᱠᱟᱱ ᱛᱟᱭᱟ 35 ᱵᱚᱪᱷᱚᱨ᱾ ᱜᱚᱥᱟᱭᱜᱟᱸᱣ ᱰᱷᱟᱣᱞᱤᱜᱩᱲᱤ ᱟᱹᱛᱩ ᱨᱮ 11,000 ᱵᱷᱳᱞᱴ ᱨᱮᱭᱟᱜ ᱛᱟᱨ ᱛᱚᱯᱟᱜ ᱧᱩᱨ ᱠᱟᱱ ᱛᱟᱦᱮᱱᱟ ᱚᱛ ᱨᱮ᱾ ᱛᱮᱦᱮᱧ ᱟᱹᱭᱩᱵ ᱵᱮᱞᱟ 8 ᱵᱟᱡᱟ ᱚᱠᱛᱮ ᱛᱟᱲᱟᱢ ᱛᱮ ᱚᱲᱟᱜ ᱮ ᱪᱟᱞᱟᱜ ᱠᱟᱱ ᱚᱠᱛᱮ ᱨᱮ ᱱᱚᱣᱟ ᱜᱷᱚᱴᱱᱟ ᱫᱚ ᱜᱷᱚᱴᱟᱣᱮᱱᱟ᱾ ᱚᱸᱰᱮᱱ ᱠᱚ ᱦᱚᱲ ᱥᱤᱨᱤᱭᱟᱥ ᱠᱟᱛᱮ ᱜᱮ ᱜᱚᱥᱟᱭᱜᱟᱸᱣ RNB civil hospital ᱠᱚ ᱤᱫᱤ ᱞᱮᱫᱮᱭᱟ, ᱢᱮᱱᱠᱷᱟᱱ ᱰᱚᱠᱴᱚᱨ ᱫᱚ ᱡᱤᱣᱤ ᱪᱟᱞᱟᱣᱮᱱ ᱛᱟᱭᱟ ᱢᱮᱱᱛᱮᱭ ᱞᱟᱹᱭ ᱥᱚᱫᱚᱨ ᱠᱮᱫᱟ᱾ ᱚᱱᱟ ᱴᱚᱴᱷᱟ ᱨᱮᱱ ᱦᱚᱲ ᱠᱚᱫᱚ ᱚᱱᱟ ᱵᱤᱡᱽᱞᱤ ᱨᱤᱯᱮᱭᱟᱨᱤᱝ ᱞᱟᱹᱜᱤᱫ ᱛᱮ ᱵᱤᱡᱽᱞᱤ ᱰᱤᱯᱟᱨᱴᱢᱮᱱᱴ ᱴᱷᱮᱱ ᱠᱚ ᱟᱨᱫᱟᱥ ᱞᱮᱫᱟ ᱟᱭᱢᱟ ᱫᱷᱟᱣ ᱜᱮ, ᱢᱮᱱᱠᱷᱟᱱ ᱵᱟᱠᱚ ᱢᱮᱫ ᱞᱩᱛᱩᱨᱟᱜ ᱛᱟᱦᱮᱱᱟ᱾ ᱰᱤᱯᱟᱨᱴᱢᱮᱱᱴ ᱨᱮᱭᱟᱜ ᱚᱱᱠᱟᱱ ᱜᱟᱹᱯᱷᱤᱞᱟᱹᱛᱤ ᱠᱷᱟᱹᱛᱤᱨ ᱚᱱᱠᱟᱱ ᱜᱷᱚᱴᱱᱟ ᱫᱚ ᱜᱷᱚᱴᱟᱣ ᱟᱠᱟᱱᱟ᱾ ᱵᱤᱡᱽᱞᱤ ᱵᱤᱵᱷᱟᱜᱽ ᱵᱤᱨᱩᱫᱽ ᱨᱮ ᱴᱚᱴᱷᱟ ᱨᱮᱱ ᱦᱚᱲ ᱠᱚᱫᱚ ᱟᱹᱰᱤ ᱠᱚ ᱨᱟᱸᱜᱟᱣ ᱜᱮᱭᱟ᱾ ᱵᱟᱵᱟ ᱫᱷᱟᱱᱟᱭ ᱢᱩᱨᱢᱩ, ଗାଁ ଧଉଲିଗୁଡ଼ି, ପୋଷ୍ଟ ଅଫିସ ଗୋସାଇଗାଁव। ଆଜି ସନ୍ଧ୍ୟା 7:30, 30 PM ସମୟତ ମୋର ଦାଦା ଡେଥ୍, ନାମଠୁ ଠେମକା ମୁର୍ମୁ। ଆଜି ରାତ୍ରି 7:30 সময়ত তাই এটা ছাগলী হাৰিছিলে, তাই গাঁৱত গৈছিলে। গৈ সময়ত ৰাস্তাত 11,000 বিদ্যুৎ কাৰেণ্ট তাঁৰটো পৰিছিলে ৰাস্তাত। এই কাৰেণ্টত দুজন গৈছিলে, মোৰ দাদা আৰু এই তাৰ শিশু। এই তাঁৰটো মাটিত, ৰাস্তাত লাগিছিলে, লাগি আছিল, পৰি আছিল। গৈ সময়ত ঠেঙত লাগিছে, লাগি পেলাই ডাইৰেক্ট পৰি গৈছে। পৰি পেলাই আমালোকে প্ৰাইভেট গাড়ী লৈ পেলাই আজি হাবৰবিল হস্পিটেলত লৈ আনিছোঁ। আনিৰ লগে লগে ডক্টৰ দেখাই দিলোঁ, দেখা গ'ল যে মানুহটো ডেথ হৈ গৈছে। আৰু সময়ৰ আগতে প্ৰথমতে এই চাৱাৰটো লাগিছিলে। তাৰ ল'ৰাটো? লাগিছিলে, হয়। দুখ বিপদত আমালোকে এনেকুৱা দাবী আছে যে আগৰ পৰা আমালোকে কমপ্লেইন কৰিছিলোঁ যে এই কাৰেণ্টটো চলিব না, কাৰেণ্টটো থাকক, এই তাঁৰটো চলিব না, 11,000 পাৱাৰ, এই তারটো চেঞ্জ কৰক, কাৰেণ্টৰ ডিপাৰ্টমেণ্টটো চেঞ্জ কৰা নাই। ডেইলি ডেইলি এই বিদ্যুৎটো ইয়াতে জ্বলি আছিল, কিন্তু কাৰেণ্ট ডিপাৰ্টমেণ্ট চেঞ্জ কৰা নাই। আজি পুৰি গৈছে কাৰেণ্ট তাঁৰটো, মানুহবিলাক ডেথ হৈছে। সেইকাৰণে আজি আমালোকে কৈ আছে যে এই মানুহ ক্ষতিপূৰণটো মোক দিব লাগে চৰকাৰৰ পৰা। কামলাকাটা মানুহ আমালোকক, তাৰ এটা সৰু ল'ৰা, তাই ৱাইফ, গৰীব মানুহ, কাম কৰি খায়, আজি ডেথ হৈছে দুজন। সেইকাৰণে আমালোকে কৈ আছে যে কাৰেণ্ট ডিপাৰ্টমেণ্টত এই কাৰেণ্টটো চেঞ্জ কৰি, লাইনটো চেঞ্জ কৰি লাগিব আৰু এই মানুহটোৰ ক্ষতিপূৰণটো দিব লাগে। ᱤᱧᱟᱹᱜ ᱧᱩᱛᱩᱢ ᱨᱟᱡᱮᱥ ᱢᱩᱨᱢᱩ, ᱟᱞᱮ ᱟᱹᱛᱩ ᱫᱚ ᱫᱷᱚᱞᱤᱜᱩᱲᱤ ᱠᱟᱱᱟ ᱟᱨ ᱵᱟᱵᱟ ᱧᱩᱛᱩᱢ ᱫᱷᱟᱹᱱᱟᱹᱭ ᱢᱩᱨᱢᱩ᱾ ᱛᱤᱦᱤᱧ 7:30 ᱜᱟᱱ ᱥᱚᱢᱚᱭ ᱟᱹᱭᱩᱵ ᱵᱮᱞᱟ ᱚᱠᱛᱮ ᱨᱮ ᱛᱤᱦᱤᱧ ᱟᱞᱮ ᱟᱹᱛᱩ ᱨᱮ ᱡᱚᱠᱷᱚᱱ ᱤᱧ ᱫᱟᱫᱟ ᱛᱟᱠᱚ ᱢᱤᱫᱴᱮᱱ ᱢᱮᱨᱚᱢ ᱟᱫ ᱠᱟᱱ ᱛᱟᱦᱮᱸ ᱠᱟᱱᱟ, ᱤᱧ ᱫᱟᱫᱟ ᱟᱨ ᱩᱱᱤ ᱜᱤᱫᱽᱨᱟᱹ ᱩᱱᱠᱤᱱ ᱫᱚᱠᱤᱱ ᱪᱟᱞᱟᱜ ᱠᱟᱱ ᱛᱟᱦᱮᱸ ᱠᱟᱱᱟ ᱢᱮᱨᱚᱢ ᱥᱮᱸᱫᱽᱨᱟ᱾ ᱧᱮᱞ ᱢᱮ, ᱰᱟᱦᱟᱨ ᱟᱲᱮ, ᱰᱟᱦᱟᱨ ᱨᱮ ᱚᱱᱟ 11,000 ᱯᱟᱣᱟᱨ ᱨᱮᱭᱟᱜ ᱞᱟᱭᱤᱱ ᱫᱚ ᱧᱩᱨᱦᱩ ᱠᱟᱱ ᱛᱟᱦᱮᱱᱟ᱾ ᱟᱨ ᱧᱩᱨᱦᱩ ᱠᱟᱱ ᱛᱟᱦᱮᱱ ᱥᱚᱢᱚᱭ ᱨᱮᱜᱮ ᱯᱨᱚᱛᱷᱚᱢ ᱨᱮ ᱩᱱᱤ ᱜᱤᱫᱽᱨᱟᱹ ᱡᱚᱥ ᱞᱟᱦᱟᱭᱮᱱᱟ, ᱛᱤᱨᱮ ᱩᱱᱤ ᱜᱤᱫᱽᱨᱟᱹ ᱪᱟᱯᱟᱫ ᱜᱤᱰᱤᱭᱮᱱᱟ᱾ ᱟᱨ ᱥᱮᱠᱮᱱᱰ ᱨᱮ ᱤᱧ ᱫᱟᱫᱟ ᱠᱟᱴᱟᱭ ᱡᱚᱥ ᱮᱱᱟ, ᱠᱟᱴᱟᱭ ᱡᱚᱥ ᱮᱱᱟ, ᱚᱸᱰᱮ ᱜᱮ ᱩᱞᱴᱟᱹᱣ ᱮᱱᱟ᱾ ᱚᱸᱰᱮ ᱩᱞᱴᱟᱹᱣ ᱮᱱᱛᱮ ᱩᱱᱤ ᱜᱤᱫᱽᱨᱟᱹᱭ ᱠᱟᱹᱣᱢᱟᱹᱣ ᱠᱮᱫᱟ᱾ ᱠᱟᱹᱣᱢᱟᱹᱣ ᱛᱟᱭᱱᱚᱢ ᱟᱞᱮ ᱞᱮ ᱫᱟᱹᱲ ᱤᱫᱤ ᱠᱮᱫᱟ, ᱫᱟᱹᱲ ᱤᱫᱤ ᱠᱮᱫᱟᱞᱮ, ᱧᱮᱞ ᱠᱮᱫᱮᱭᱟᱞᱮ ᱡᱮ ᱩᱱᱤ ᱜᱤᱫᱽᱨᱟᱹ ᱫᱚ ᱟᱞᱮ ᱞᱮ ᱚᱱᱟ ᱢᱟᱜ ᱛᱮᱞᱮ ᱪᱷᱟᱲᱟᱣ ᱠᱮᱫᱮᱭᱟ᱾ ᱪᱷᱟᱲᱟᱣ ᱛᱮᱞᱮ 108 ᱞᱮ ᱯᱷᱳᱱᱟᱜ ᱠᱟᱱᱟ, 108 ᱦᱚᱸ ᱵᱟᱝ ᱦᱤᱡᱩᱜ ᱠᱟᱱᱟ, ᱵᱟᱠᱚ ᱮᱢᱚᱜ ᱠᱟᱱᱟ, ᱢᱮᱱ ᱫᱟᱠᱚ ᱟᱹᱰᱤ ᱡᱤᱞᱤᱧ ᱨᱮ ᱢᱮᱱᱟᱜᱼᱟ᱾ ᱟᱨᱦᱚᱸ ᱛᱟᱭᱚᱢ ᱛᱮ 102 ᱞᱮ ᱯᱷᱳᱱ ᱠᱮᱫᱟ, ᱚᱱᱟ ᱠᱚ ᱢᱮᱱ ᱠᱮᱫᱟ ᱤᱱᱠᱟᱢ ᱠᱚᱞ ᱵᱟᱹᱱᱩᱜᱼᱟ᱾ ᱛᱟᱭᱚᱢ ᱛᱮ ᱟᱞᱮ ᱯᱨᱟᱭᱵᱷᱮᱴ ᱜᱟᱹᱰᱤ ᱞᱮ ᱧᱟᱢ ᱠᱮᱫᱟ, ᱯᱨᱟᱭᱵᱷᱮᱴ ᱜᱟᱹᱰᱤ ᱧᱟᱢ ᱠᱟᱛᱮ ᱦᱚᱥᱯᱤᱴᱟᱞ ᱞᱮ ᱟᱹᱜᱩ ᱠᱮᱫᱮᱭᱟ᱾ ᱧᱮᱞ ᱠᱮᱫᱮᱭᱟ ᱠᱚ ᱰᱟᱠᱛᱚᱨ ᱴᱷᱮᱡ, ᱜᱚᱡ ᱜᱮᱭᱟ᱾ ᱛᱚ ᱱᱤᱭᱟᱹ ᱚᱠᱛᱮ ᱨᱮ ᱚᱠᱟᱴᱟᱜ ᱟᱯᱮ ᱯᱮ ᱫᱟᱹᱵᱤ ᱞᱮᱫᱟ ᱡᱮ ᱱᱚᱣᱟ ᱠᱟᱨᱮᱱᱴ ᱨᱤᱯᱮᱭᱟᱨᱤᱝ ᱵᱟᱵᱚᱫ ᱨᱮ, ᱛᱚ ᱱᱤᱛ ᱚᱠᱛᱮ ᱨᱮ ᱥᱚᱨᱠᱟᱨ ᱥᱮ ᱰᱤᱯᱟᱨᱴᱢᱮᱱᱴ ᱪᱮᱫ ᱯᱮ ᱢᱮᱛᱟ ᱠᱚᱣᱟ? ᱟᱞᱮ ᱱᱚᱣᱟ ᱞᱮ ᱢᱮᱱᱫᱟ, ᱱᱤᱛᱚᱜ ᱠᱟᱨᱮᱱᱴ ᱰᱤᱯᱟᱨᱴᱢᱮᱱᱴ ᱨᱮ ᱟᱞᱮ ᱞᱟᱦᱟ ᱠᱷᱚᱱ ᱞᱮ ᱠᱚᱢᱯᱞᱮᱱ ᱞᱮᱫᱟ ᱡᱮ ᱱᱚᱣᱟ ᱛᱟᱨ ᱫᱚ ᱵᱚᱫᱚᱞ ᱯᱮ ᱢᱮᱱ ᱠᱟᱛᱮᱫ, ᱠᱤᱱᱛᱩ ᱠᱟᱨᱮᱱᱴ ᱰᱤᱯᱟᱨᱴᱢᱮᱱᱴ ᱨᱮᱱ ᱚᱱᱟ ᱛᱟᱨ ᱫᱚ ᱵᱟᱠᱚ ᱵᱚᱫᱚᱞ ᱞᱮᱫᱟ᱾ ᱟᱫᱚ ᱱᱤᱛᱚᱜ ᱞᱮ ᱢᱮᱛᱟ ᱠᱚ ᱠᱟᱱᱟ ᱡᱮ ᱚᱱᱟ ᱠᱟᱨᱮᱱᱴ, ᱚᱠᱟ ᱫᱚ ᱚᱱᱟ ᱛᱟᱨ, ᱚᱱᱟ 11,000 ᱯᱟᱣᱟᱨ ᱨᱮᱭᱟᱜ ᱚᱱᱟ ᱱᱟᱱᱦᱟ ᱛᱟᱨ ᱠᱚ ᱞᱟᱜᱟᱣ ᱟᱠᱟᱫ, ᱚᱱᱟ ᱵᱚᱫᱞᱤ ᱦᱩᱭᱩᱜ ᱞᱟᱜᱟᱜᱼᱟ᱾ ᱟᱨ ᱩᱱᱤ ᱞᱮ ᱢᱮᱛᱟᱭᱟ ᱡᱮ ᱥᱚᱨᱠᱟᱨ ᱡᱟᱛᱮ ᱱᱚᱣᱟ ᱛᱟᱨ ᱫᱚᱭ ᱤᱭᱟᱹᱭ ᱢᱟ, ᱞᱟᱜᱟᱣ ᱢᱟᱭ᱾ ᱱᱚᱣᱟ ᱜᱮᱞᱮ ᱢᱮᱱ ᱨᱮᱜᱮ ᱮᱢᱚᱜ ᱦᱩᱭᱩᱜ ᱞᱟᱜᱟᱜᱼᱟ ᱥᱚᱨᱠᱟᱨ ᱥᱮᱫ ᱠᱷᱚᱱ ᱱᱚᱣᱟ ᱞᱮ᱾ ᱟᱥᱟᱢ ᱯᱷᱳᱠᱟᱥ᱾